ᱜᱟᱫᱟᱨ ᱢᱩᱵᱷᱤ ᱢᱟ ᱡᱟᱹᱱᱤᱡ ᱡᱚᱛᱚ ᱦᱚᱲ ᱜᱮᱯᱮ ᱧᱮᱞ ᱠᱟᱜ ᱛᱟᱵᱚᱱ᱾ ᱜᱟᱫᱟᱨ ᱢᱩᱵᱷᱤ ᱨᱮᱫᱚ ᱡᱟᱦᱟᱸ ᱫᱚ ᱦᱩᱭ ᱞᱮᱱᱟ, ᱢᱤᱫᱴᱟᱝ ᱯᱟᱠᱤᱥᱛᱟᱱ ᱨᱮ ᱢᱤᱫᱴᱟᱝ ᱠᱩᱲᱤ, ᱡᱟᱦᱟᱸᱭ ᱫᱚ ᱤᱱᱰᱤᱭᱟᱱ ᱠᱚᱲᱟᱭ ᱫᱩᱞᱟᱹᱲ ᱞᱮᱫᱮᱭᱟ ᱟᱨ ᱤᱱᱰᱤᱭᱟ ᱨᱮ ᱦᱮᱡ ᱞᱮᱱᱟ ᱟᱨ ᱠᱤᱱ ᱵᱟᱯᱞᱟ ᱞᱮᱱᱟ ᱠᱤᱱ, ᱢᱤᱫᱴᱟᱝ ᱜᱤᱫᱽᱨᱟᱹ ᱦᱚᱸᱭ ᱦᱩᱭ ᱞᱮᱱ ᱛᱟᱹᱠᱤᱱᱟ᱾ ᱛᱟᱭᱚᱢ ᱛᱮ ᱩᱱᱤ ᱠᱩᱲᱤ ᱫᱚ ᱯᱟᱠᱤᱥᱛᱟᱱᱮ ᱪᱟᱞᱟᱣ ᱞᱮᱱᱟ ᱢᱤᱫᱴᱮᱱ ᱯᱚᱨᱚᱵᱽ ᱨᱮ, ᱟᱨ ᱤᱱᱟᱹ ᱛᱟᱭᱚᱢ ᱟᱨ ᱩᱱᱤ ᱠᱩᱲᱤ ᱵᱟᱭ ᱨᱩᱣᱟᱹᱲ ᱦᱮᱡ ᱮᱱᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱠᱟᱛᱷᱟ ᱢᱮᱱ ᱨᱮᱱᱟᱜ ᱠᱟᱨᱚᱱ ᱫᱚ ᱱᱚᱣᱟ ᱜᱮ, ᱢᱤᱫᱴᱮᱱ ᱱᱚᱝᱠᱟ ᱠᱚᱱᱴᱨᱳᱵᱷᱟᱨᱥᱤ ᱛᱟᱦᱮᱸ ᱠᱟᱱᱟ, ᱡᱟᱦᱟᱸ ᱫᱚ ᱢᱚᱴᱟᱢᱩᱴᱤ 5-6 ᱥᱮᱨᱢᱟ ᱞᱟᱦᱟᱨᱮ ᱱᱚᱣᱟ ᱠᱚᱱᱴᱨᱳᱵᱷᱟᱨᱥᱤ ᱮᱦᱚᱵ ᱞᱮᱱᱟ, ᱟᱨ ᱛᱟᱞᱟ ᱨᱮᱫᱚ ᱵᱚᱱᱫ ᱞᱮᱱᱟ᱾ ᱱᱤᱛᱚᱝ ᱟᱨᱦᱚᱸ ᱚᱱᱟ ᱤᱫᱤ ᱠᱟᱛᱮ ᱠᱚᱱᱴᱨᱳᱵᱷᱟᱨᱥᱤ ᱮᱦᱚᱵ ᱟᱠᱟᱱᱟ᱾ ᱟᱨ ᱚᱱᱟ ᱠᱚᱱᱴᱨᱳᱵᱷᱟᱨᱥᱤ ᱦᱩᱭ ᱛᱟᱭᱚᱢ ᱜᱮ ᱟᱵᱚ ᱥᱟᱱᱛᱟᱲ ᱠᱩᱲᱤ ᱠᱚ ᱱᱚᱣᱟ ᱢᱮᱢᱮᱱ ᱠᱚ ᱮᱦᱚᱵ ᱞᱮᱫᱟ ᱡᱮ ᱢᱤᱫᱴᱟᱝ ᱥᱟᱱᱛᱟᱲ ᱠᱚᱲᱟ ᱡᱚᱞᱦᱟ ᱠᱩᱲᱤ ᱥᱮ ᱫᱤᱠᱩ ᱠᱩᱲᱤ ᱫᱚᱦᱚ ᱫᱟᱲᱮᱣᱟᱭᱟ, ᱛᱚ ᱟᱵᱚ ᱥᱟᱱᱛᱟᱲ ᱠᱩᱲᱤ ᱪᱮᱫᱟᱜ ᱫᱤᱠᱩ ᱠᱚᱲᱟ ᱴᱷᱮᱡ ᱵᱟᱭ ᱡᱟᱶᱟᱭ ᱫᱟᱲᱮᱭᱟᱜᱼᱟ? ᱱᱚᱣᱟ ᱤᱫᱤ ᱠᱟᱛᱮ ᱠᱩᱲᱤ ᱠᱚ ᱟᱹᱰᱤ ᱥᱟᱦᱚᱥ ᱠᱚ ᱧᱟᱢ ᱞᱮᱫᱟ ᱟᱨ ᱟᱹᱰᱤ ᱨᱚᱲ ᱨᱮᱱᱟᱜ ᱥᱟᱦᱚᱥ ᱠᱚ ᱧᱟᱢ ᱞᱮᱫᱟ ᱢᱮᱱᱞᱤ᱾ ᱛᱚ ᱛᱮᱦᱮᱧ ᱫᱚ ᱱᱚᱣᱟ ᱵᱷᱤᱰᱤᱭᱳ ᱨᱮ ᱱᱚᱣᱟ ᱠᱚ ᱥᱟᱱᱟᱢᱟᱜ ᱡᱤᱱᱤᱥ ᱜᱮ ᱦᱟᱸᱜ ᱰᱤᱴᱮᱞᱥ ᱛᱮᱧ ᱞᱟᱹᱭ ᱵᱚᱱᱟ, ᱟᱨ ᱪᱮᱫ ᱠᱷᱚᱱᱟᱜ ᱮᱦᱚᱵ ᱞᱮᱱᱟ ᱟᱨ ᱚᱠᱟᱨᱮ ᱢᱩᱪᱟᱹᱫ ᱮᱱᱟ ᱡᱚᱛᱚ ᱜᱤᱧ ᱞᱟᱹᱭ ᱵᱚᱱᱟ᱾ ᱛᱚ ᱵᱟᱝᱞᱟᱫᱮᱥ ᱨᱮᱱ ᱢᱤᱫᱴᱟᱝ ᱠᱩᱲᱤ, ᱡᱟᱦᱟᱸᱭ ᱫᱚ ᱡᱚᱞᱦᱟ ᱠᱩᱲᱤ, ᱧᱩᱛᱩᱢ ᱛᱟᱭ ᱥᱟᱛᱷᱤ, ᱩᱱᱤ ᱫᱚ ᱟᱵᱚ ᱤᱱᱰᱤᱭᱟ ᱛᱮᱭ ᱦᱮᱡ ᱞᱮᱱᱟ ᱫᱩᱞᱟᱹᱲ ᱡᱷᱟᱹᱞᱤ ᱨᱮ ᱯᱟᱲᱟᱣ ᱠᱟᱛᱮ, ᱫᱩᱞᱟᱹᱲ ᱴᱟᱱ ᱛᱮ ᱩᱱᱤ ᱫᱚ ᱦᱮᱡ ᱞᱮᱱᱟ ᱟᱵᱚ ᱤᱱᱰᱤᱭᱟ ᱨᱮ, ᱡᱟᱦᱟᱸᱭ ᱫᱚ ᱢᱤᱫᱴᱮᱱ ᱥᱟᱱᱛᱟᱲ ᱠᱚᱲᱟ ᱨᱮ ᱫᱩᱞᱟᱹᱲ ᱛᱟᱦᱮᱸ ᱠᱟᱱ ᱛᱟᱭᱟ᱾ ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱯᱨᱚᱠᱟᱥ᱾ ᱩᱱᱠᱤᱱᱟᱜ ᱫᱩᱞᱟᱹᱲ ᱫᱚ ᱵᱚᱞᱮ ᱤᱱᱟᱹᱜ ᱜᱮ ᱥᱟᱹᱨᱤ ᱫᱩᱞᱟᱹᱲ ᱛᱟᱦᱮᱸ ᱠᱟᱱᱟ ᱡᱮ ᱩᱱᱤ ᱡᱚᱞᱦᱟ ᱠᱩᱲᱤ ᱵᱟᱝᱞᱟᱫᱮᱥ ᱠᱷᱚᱱᱟᱜ ᱦᱮᱡ ᱮᱱᱟ ᱟᱵᱚ ᱤᱱᱰᱤᱭᱟ ᱛᱮ᱾ ᱟᱨ ᱩᱱᱠᱤᱱᱟᱜ ᱫᱩᱞᱟᱹᱲ ᱫᱚ ᱢᱚᱴᱟᱢᱩᱴᱤ 2.5-3 ᱥᱮᱨᱢᱟ ᱞᱟᱦᱟ ᱠᱷᱚᱱᱟᱜ ᱜᱮ ᱵᱚᱞᱮ ᱛᱟᱦᱮᱸ ᱠᱟᱱ ᱛᱟᱹᱠᱤᱱᱟ᱾ ᱟᱫᱚ ᱡᱚᱠᱷᱚᱱ ᱩᱱᱤ ᱵᱟᱝᱞᱟᱫᱮᱥ ᱨᱮᱱ ᱠᱩᱲᱤ ᱟᱵᱚ ᱤᱱᱰᱤᱭᱟ ᱛᱮ ᱦᱮᱡ ᱮᱱᱟᱭ, ᱛᱚ ᱤᱱᱰᱤᱭᱟ ᱛᱮ ᱦᱮᱡ ᱛᱟᱭᱚᱢ ᱯᱨᱚᱠᱟᱥ ᱛᱟᱠᱚ ᱨᱮᱱ ᱚᱲᱟᱜ ᱨᱮᱱ ᱦᱚᱲ ᱱᱚᱣᱟ ᱠᱚ ᱢᱮᱢᱮᱱ ᱠᱚ ᱮᱦᱚᱵ ᱠᱮᱫᱟ ᱡᱮ ᱱᱩᱭ ᱠᱩᱲᱤ ᱫᱚ ᱟᱠᱚ ᱫᱤᱥᱚᱢ ᱛᱮ ᱠᱩᱞᱤ ᱢᱮ, ᱵᱟᱝᱠᱷᱟᱱ ᱱᱤᱛᱚᱜ ᱤᱱᱰᱤᱭᱟ ᱯᱟᱠᱤᱥᱛᱟᱱ, ᱤᱱᱰᱤᱭᱟ ᱵᱟᱝᱞᱟᱫᱮᱥ ᱠᱮᱪᱟᱞ ᱚᱞᱨᱮᱰᱤ ᱪᱟᱞᱟᱜ ᱠᱟᱱ ᱜᱮᱭᱟ, ᱛᱚ ᱠᱩᱞ ᱜᱤᱰᱤ ᱠᱟᱭ ᱢᱮ᱾ ᱛᱚ ᱯᱨᱚᱠᱟᱥ ᱫᱚ ᱯᱚᱨᱤᱥᱠᱟᱨᱮ ᱢᱮᱱ ᱠᱮᱫᱟ, ᱤᱧ ᱫᱚ ᱤᱧ ᱞᱟᱹᱜᱤᱫ ᱦᱮᱡ ᱟᱠᱟᱱᱟ, ᱤᱧ ᱫᱚᱦᱚᱭᱮᱭᱟ ᱱᱩᱭ ᱫᱚ᱾ ᱛᱟᱭᱚᱢ ᱛᱮ ᱩᱱᱤ ᱫᱚ ᱡᱚᱞᱦᱟ ᱠᱩᱲᱤ ᱠᱟᱱᱟᱭ, ᱛᱚ ᱚᱱᱟ ᱮᱨᱤᱭᱟ ᱨᱮᱱ ᱟᱰᱮᱯᱟᱥᱮ ᱠᱚᱨᱮᱱ ᱡᱚᱞᱦᱟ ᱠᱚᱠᱚ ᱦᱮᱡ ᱮᱱᱟ ᱟᱨ ᱩᱱᱤ ᱠᱩᱲᱤ ᱦᱚᱸᱠᱚ ᱵᱩᱡᱷᱟᱹᱣ ᱫᱮᱭᱟ, ᱠᱚᱲᱟ ᱦᱚᱸᱠᱚ ᱵᱩᱡᱷᱟᱹᱣᱟᱜ ᱠᱤᱱᱟ, ᱵᱟᱱᱟ ᱦᱚᱲ ᱜᱮᱠᱚ ᱵᱩᱡᱷᱟᱹᱣᱟᱜ ᱠᱤᱱᱟ, ᱠᱤᱱᱛᱩ ᱵᱟᱹᱠᱤᱱ ᱵᱩᱡᱷᱟᱹᱣᱟ ᱪᱮᱫ ᱦᱚᱸ, ᱩᱱᱠᱤᱱ ᱫᱚᱠᱤᱱ ᱵᱟᱯᱞᱟᱜ ᱜᱮᱭᱟ᱾ ᱛᱟᱭᱚᱢ ᱛᱮ ᱱᱚᱣᱟ ᱠᱚ ᱥᱟᱞᱟ ᱜᱚᱴᱟ ᱠᱮᱫᱟ ᱟᱹᱛᱩ ᱴᱚᱞᱟ ᱨᱮᱱ ᱦᱚᱲ ᱡᱮ ᱱᱩᱠᱤᱱ ᱡᱩᱫᱤ ᱠᱤᱱ ᱵᱟᱯᱞᱟᱜᱼᱟ, ᱥᱮ ᱚᱸᱰᱮᱱ ᱠᱤᱱ ᱟᱹᱛᱩ ᱢᱟᱹᱡᱷᱤ ᱵᱟᱵᱟ ᱱᱩᱠᱩ ᱦᱚᱸᱠᱚ ᱥᱟᱞᱟ ᱜᱚᱴᱟ ᱠᱮᱫᱟ, ᱜᱟᱞᱢᱟᱨᱟᱣ ᱩᱨᱤᱡ ᱠᱮᱫᱟ ᱠᱚ ᱡᱮ ᱱᱩᱠᱤᱱ ᱡᱩᱫᱤ ᱠᱤᱱ ᱵᱟᱯᱞᱟᱜᱼᱟ, ᱛᱚ ᱱᱚᱰᱮ ᱫᱚ ᱱᱩᱠᱤᱱ ᱫᱚ ᱵᱟᱝ ᱛᱟᱦᱮᱸ ᱦᱚᱪᱚ ᱠᱤᱱ ᱦᱩᱭᱩᱜᱼᱟ᱾ ᱟᱫᱚ ᱱᱩᱠᱤᱱ ᱫᱚ ᱪᱮᱫ ᱠᱤᱱ ᱪᱤᱠᱟ ᱠᱮᱫᱟ, ᱱᱚᱣᱟ ᱠᱷᱚᱵᱚᱨ ᱠᱤᱱ ᱵᱟᱰᱟᱭ ᱠᱮᱫ ᱛᱟᱭᱚᱢ ᱫᱚ ᱯᱨᱚᱠᱟᱥ ᱟᱨ ᱥᱟᱛᱷᱤ ᱛᱟᱹᱠᱤᱱ ᱚᱲᱟᱜ ᱫᱩᱣᱟᱹᱨ ᱵᱟᱹᱜᱤ ᱠᱟᱛᱮ ᱩᱱᱠᱤᱱ ᱫᱚ ᱵᱟᱨᱦᱮ ᱨᱮ ᱵᱷᱟᱲᱟ ᱠᱟᱛᱮ ᱠᱤᱱ ᱛᱟᱦᱮᱱ ᱠᱤᱱ ᱮᱦᱚᱵ ᱮᱱᱟ᱾ ᱛᱚ ᱚᱲᱟᱜ ᱨᱮᱱ ᱦᱚᱲ ᱦᱚᱸ ᱵᱟᱠᱚ ᱵᱟᱰᱟᱭᱮᱫ ᱠᱟᱱ ᱛᱟᱦᱮᱱᱟ ᱡᱮ ᱩᱱᱠᱤᱱ ᱫᱚ ᱢᱮᱱᱟᱜ ᱠᱤᱱᱟ ᱚᱠᱟᱨᱮ᱾ ᱱᱚᱝᱠᱟ ᱱᱟᱦᱟᱜ ᱚᱲᱟᱜ ᱨᱮᱱ ᱦᱚᱲ ᱟᱹᱰᱤ ᱫᱤᱱ ᱵᱟᱠᱚ ᱵᱟᱰᱟᱭ ᱠᱟᱜᱼᱟ, ᱟᱹᱛᱩ ᱴᱚᱞᱟ ᱨᱮᱱ ᱦᱚᱲ ᱦᱚᱸ ᱵᱟᱠᱚ ᱵᱟᱰᱟᱭ ᱠᱟᱜᱼᱟ ᱡᱮ ᱩᱱᱠᱤᱱ ᱫᱚ ᱟᱥᱚᱞᱮ ᱚᱠᱟᱨᱮ ᱢᱮᱱᱟᱜ ᱠᱤᱱᱟ᱾ ᱛᱚ ᱛᱟᱭᱚᱢ ᱛᱮ ᱩᱱᱠᱤᱱ ᱦᱟᱸᱰᱮ ᱱᱚᱰᱮ ᱠᱷᱚᱱᱟᱜ ᱠᱷᱚᱵᱚᱨ ᱠᱤᱱ ᱦᱟᱛᱟᱣ ᱠᱮᱜᱼᱟ, ᱛᱟᱭᱚᱢ ᱛᱮ ᱩᱱᱠᱤᱱ ᱫᱚᱠᱤᱱ ᱠᱳᱨᱴ ᱢᱮᱨᱮᱡᱽ ᱮᱱᱟ᱾ ᱛᱚ ᱟᱨᱦᱚᱸ ᱩᱱᱠᱩ ᱟᱰᱮᱯᱟᱥᱮ ᱨᱮᱱ ᱡᱚᱞᱦᱟ ᱠᱚ ᱵᱟᱰᱟᱭ ᱠᱮᱫᱟ ᱡᱮ ᱢᱤᱫᱴᱟᱝ ᱡᱚᱞᱦᱟ ᱠᱩᱲᱤ ᱱᱩᱭ ᱥᱟᱱᱛᱟᱲ ᱠᱚᱲᱟᱭ ᱫᱚᱦᱚ ᱠᱟᱫᱮᱭᱟ, ᱟᱨ ᱡᱚᱞᱦᱟ ᱠᱚᱣᱟᱜ ᱢᱟᱯᱮ ᱵᱟᱰᱟᱭ ᱜᱮ ᱪᱮᱫ ᱞᱮᱠᱟᱱᱟ ᱠᱚ ᱩᱱᱠᱩ᱾ ᱛᱟᱭᱚᱢ ᱛᱮ ᱯᱨᱚᱠᱟᱥ ᱡᱚᱨᱮ ᱢᱩᱴᱷᱮ ᱠᱚ ᱡᱚᱞᱦᱟ ᱠᱮᱫᱮᱭᱟ᱾ ᱟᱨ ᱟᱯᱮ ᱵᱟᱯᱞᱟ ᱵᱷᱤᱰᱤᱭᱳ ᱦᱚᱸᱯᱮ ᱧᱮᱞ ᱟᱠᱟᱫ ᱜᱮᱭᱟ ᱡᱟᱹᱱᱤᱡ, ᱡᱮ ᱚᱠᱟ ᱨᱮᱦᱚᱸ ᱩᱱᱤ ᱠᱩᱲᱤ ᱫᱚ ᱥᱟᱱᱛᱟᱲᱟᱜ ᱰᱨᱮᱥ ᱟᱯ ᱨᱮᱫᱚ ᱵᱟᱹᱱᱩᱭᱟ᱾ ᱟᱨ ᱤᱱᱟᱹᱜ ᱫᱤᱱ ᱠᱷᱚᱱᱟᱜ ᱩᱱᱠᱤᱱ ᱵᱷᱤᱰᱤᱭᱳ ᱠᱤᱱ ᱟᱲᱟᱜ ᱟᱠᱟᱫ, ᱠᱳᱱᱳ ᱫᱤᱱ ᱦᱚᱸ ᱯᱟᱹᱧᱪᱤ ᱥᱟᱹᱲᱤ ᱩᱱᱤ ᱠᱩᱲᱤ ᱵᱟᱭ ᱵᱟᱸᱫᱮ ᱟᱠᱟᱫᱼᱟ ᱟᱨ ᱥᱟᱸᱠᱷᱟ ᱥᱤᱸᱫᱩᱨ ᱦᱚᱸ ᱵᱟᱭ ᱞᱟᱫᱮ ᱟᱠᱟᱱᱟ᱾ ᱛᱚ ᱱᱚᱣᱟ ᱠᱚ ᱡᱤᱱᱤᱥ ᱯᱮ ᱧᱮᱞ ᱟᱠᱟᱫ ᱜᱮᱭᱟ ᱡᱟᱹᱱᱤᱡ᱾ ᱛᱚ ᱱᱚᱣᱟ ᱟᱯᱮ ᱦᱚᱭᱛᱳ ᱚᱠᱚᱭ ᱠᱚᱪᱚᱝ ᱯᱟᱥᱮᱡ ᱤᱧ ᱱᱚᱣᱟ ᱠᱟᱛᱷᱟᱧ ᱨᱚᱲ ᱠᱮᱫ ᱛᱮ ᱟᱹᱛᱷᱟᱹᱲᱤ ᱜᱤᱧ ᱨᱚᱲ ᱠᱮᱫᱟ, ᱱᱚᱣᱟ ᱯᱮ ᱢᱚᱱᱮ ᱫᱟᱲᱮᱭᱟᱜᱼᱟ᱾ ᱛᱚ ᱱᱚᱣᱟ ᱠᱟᱱᱟ ᱥᱟᱪᱪᱟᱭ, ᱨᱤᱭᱟᱞ᱾ ᱛᱚ ᱢᱚᱴᱟᱢᱩᱴᱤ 2-3 ᱢᱟᱦᱱᱟ ᱞᱟᱦᱟ ᱠᱷᱚᱱᱟᱜ ᱯᱨᱚᱠᱟᱥ ᱟᱨ ᱥᱟᱛᱷᱤ ᱛᱟᱹᱠᱤᱱᱟᱜ ᱤᱭᱩᱴᱩᱵᱽ ᱪᱮᱱᱮᱞ ᱨᱮ ᱵᱷᱤᱰᱤᱭᱳ ᱧᱮᱧᱮᱞ ᱨᱮᱭᱟᱜ ᱫᱚ ᱵᱟᱹᱱᱩᱜᱼᱟ, ᱪᱮᱫᱟᱜ ᱥᱮ ᱵᱷᱤᱰᱤᱭᱳ ᱜᱮ ᱵᱟᱹᱠᱤᱱ ᱟᱲᱟᱜ ᱟᱠᱟᱫᱟ᱾ ᱠᱤᱱᱛᱩ ᱤᱱᱟᱹ ᱞᱟᱦᱟᱨᱮ ᱡᱚᱠᱷᱚᱱ ᱵᱷᱤᱰᱤᱭᱳ ᱠᱤᱱ ᱟᱲᱟᱜ ᱟᱠᱟᱫᱼᱟ, ᱛᱚᱠᱷᱚᱱ ᱜᱮ ᱟᱵᱚ ᱱᱚᱣᱟ ᱥᱚᱢᱚᱥᱥᱟ ᱠᱚᱨᱮᱱᱟᱜ ᱠᱟᱛᱷᱟ, ᱪᱮᱫ ᱪᱮᱠᱟᱣ ᱠᱟᱱᱟ ᱟᱹᱠᱤᱱ ᱥᱟᱞᱟᱜ, ᱱᱚᱣᱟ ᱠᱚ ᱡᱚᱛᱚ ᱠᱤᱱᱛᱩ ᱵᱚᱱ ᱵᱟᱰᱟᱭ ᱧᱟᱢ ᱫᱟᱲᱮ ᱠᱟᱣᱫᱟ᱾ ᱟᱨ ᱤᱱᱟᱹ ᱛᱟᱭᱚᱢ ᱠᱷᱚᱱᱟᱜ ᱜᱮ ᱠᱚᱱᱴᱨᱳᱵᱷᱟᱨᱥᱤ ᱫᱚ ᱮᱦᱚᱵ ᱞᱮᱱᱟ᱾ ᱛᱚᱵᱮ 2-3 ᱢᱟᱦᱱᱟ ᱜᱟᱱ ᱦᱩᱭᱩᱜ ᱠᱟᱱᱟ, ᱩᱱᱠᱤᱱᱟᱜ ᱪᱮᱱᱮᱞ ᱨᱮ ᱠᱳᱱᱳ ᱨᱚᱠᱚᱢ ᱵᱷᱤᱰᱤᱭᱳ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱫᱚ ᱪᱮᱫ ᱪᱤᱠᱟᱹᱭᱮᱱᱟ, ᱞᱟᱥᱴ ᱨᱮ ᱢᱤᱫᱴᱮᱡ ᱵᱷᱤᱰᱤᱭᱳ ᱯᱮ ᱧᱮᱞᱟ, ᱚᱱᱟ ᱵᱷᱤᱰᱤᱭᱳ ᱨᱮ ᱱᱚᱝᱠᱟ ᱵᱟᱰᱟᱭ ᱧᱟᱢᱚᱜ ᱠᱟᱱᱟ ᱡᱮ ᱩᱱᱤ ᱠᱩᱲᱤ ᱫᱚ ᱵᱟᱝᱞᱟᱫᱮᱥ ᱮ ᱪᱟᱞᱟᱣ ᱮᱱᱟ, ᱡᱟᱦᱟᱸ ᱫᱚ ᱜᱟᱫᱟᱨ ᱢᱩᱵᱷᱤ ᱨᱮᱱᱟᱜ ᱥᱴᱳᱨᱤᱧ ᱞᱟᱹᱭ ᱠᱮᱫ, ᱡᱮ ᱚᱱᱟ ᱥᱤᱱᱮᱢᱟ ᱨᱮᱦᱚᱸ ᱩᱱᱤ ᱠᱩᱲᱤ ᱠᱚ ᱯᱷᱟᱥᱞᱟ ᱯᱷᱩᱥᱞᱟᱹᱣ ᱠᱟᱛᱮ ᱟᱠᱚ ᱫᱤᱥᱚᱢ ᱠᱚ ᱦᱚᱦᱚ ᱟᱫᱮ ᱛᱟᱦᱮᱱᱚᱜ ᱟᱨ ᱛᱟᱭᱚᱢ ᱛᱮ ᱵᱟᱠᱚ ᱦᱮᱡ ᱨᱩᱣᱟᱹᱲ ᱦᱚᱪᱚ ᱟᱫᱮᱭᱟ ᱤᱱᱰᱤᱭᱟ ᱛᱮ᱾ ᱚᱱᱠᱟ ᱜᱮ ᱱᱩᱭ ᱠᱩᱲᱤ ᱦᱚᱸ, ᱥᱟᱛᱷᱤ, ᱱᱩᱭ ᱠᱩᱲᱤ ᱦᱚᱸ ᱵᱟᱝᱞᱟᱫᱮᱥ ᱨᱮ ᱟᱠᱚ ᱚᱲᱟᱜ ᱨᱮᱱ ᱦᱚᱲ ᱠᱚ ᱦᱚᱦᱚ ᱟᱫᱮᱭᱟᱭ᱾ ᱛᱚ ᱱᱩᱭ ᱠᱚᱲᱟ ᱦᱚᱸ ᱥᱟᱶ ᱛᱮᱠᱚ ᱦᱚᱦᱚ ᱟᱫᱮᱭᱟ, ᱟᱭᱟᱜ ᱢᱮᱱ ᱨᱮ ᱱᱚᱣᱟ ᱫᱚ ᱵᱚᱞᱮ ᱥᱴᱮᱴᱢᱮᱱᱴ ᱮ ᱮᱢᱮᱫ ᱠᱟᱱᱟᱭ ᱡᱮ ᱤᱧ ᱦᱚᱸᱠᱚ ᱦᱚᱦᱚ ᱟᱹᱫᱤᱧ ᱛᱟᱦᱮᱱᱟ, ᱛᱚᱵᱮ ᱤᱧᱟᱹᱜ ᱫᱚ ᱵᱷᱤᱥᱟ ᱵᱟᱹᱱᱩᱜᱼᱟ, ᱯᱟᱥᱯᱳᱨᱴ ᱵᱟᱹᱱᱩᱜᱼᱟ, ᱚᱱᱟᱛᱮ ᱵᱟᱝᱞᱟᱫᱮᱥ ᱵᱟᱹᱧ ᱪᱟᱞᱟᱣ ᱫᱟᱲᱮᱭᱟᱫᱟ᱾ ᱟᱫᱚ ᱱᱮᱣᱛᱟ ᱡᱩᱫᱤ ᱠᱤᱱ ᱧᱟᱢ ᱟᱠᱟᱫ, 10-12 ᱫᱤᱱ ᱞᱟᱦᱟ ᱨᱮᱠᱤᱱ ᱧᱟᱢ ᱟᱠᱟᱫ ᱜᱮᱨᱮᱱᱴᱤ, ᱟᱨ ᱯᱟᱥᱯᱳᱨᱴ ᱵᱮᱱᱟᱣ ᱛᱮ 10-12 ᱫᱤᱱ ᱪᱮᱛᱟᱱ ᱫᱚ ᱵᱟᱝ ᱞᱟᱜᱟᱜ ᱠᱟᱱᱟ, ᱟᱨ ᱵᱷᱤᱥᱟ ᱫᱚ ᱵᱟᱝ ᱞᱟᱜᱟᱜᱼᱟ᱾ ᱵᱟᱝᱞᱟᱫᱮᱥ ᱪᱟᱞᱟᱜ ᱞᱟᱹᱜᱤᱫ ᱫᱚ ᱟᱵᱚ ᱤᱱᱰᱤᱭᱟᱱ ᱠᱚᱣᱟᱜ ᱫᱚ ᱵᱷᱤᱥᱟ ᱫᱚ ᱵᱟᱝ ᱞᱟᱜᱟᱜ ᱠᱟᱱᱟ, ᱟᱨ ᱩᱱᱤ ᱫᱚ ᱢᱮᱱᱫᱟ ᱵᱷᱤᱥᱟ ᱠᱚ ᱠᱷᱚᱡᱚᱜ ᱠᱟᱱᱟ᱾ ᱛᱚ ᱱᱚᱣᱟ ᱫᱚ ᱟᱹᱛᱷᱟᱹᱣᱲᱤ ᱵᱮᱯᱷᱟᱞᱛᱩ ᱠᱟᱛᱷᱟᱭ ᱨᱚᱲ ᱟᱠᱟᱫᱼᱟᱭ᱾ ᱛᱚ ᱡᱟᱭᱦᱳᱠ, ᱠᱤᱥᱟᱹ ᱫᱚ ᱦᱚᱸᱜᱼᱚ ᱱᱚᱣᱟ ᱠᱟᱱᱟ ᱡᱮ ᱱᱤᱛᱚᱝ ᱩᱱᱤ ᱠᱩᱲᱤ ᱵᱟᱝᱞᱟᱫᱮᱥ ᱮ ᱪᱟᱞᱟᱣ ᱟᱠᱟᱱᱟ ᱟᱨ ᱱᱤᱛ ᱦᱚᱸ ᱵᱟᱭ ᱨᱩᱣᱟᱹᱲ ᱟᱠᱟᱱᱟ᱾ ᱟᱫᱚ ᱠᱤᱥᱟᱹ ᱫᱚ ᱱᱚᱣᱟ ᱠᱟᱱᱟ ᱡᱮ ᱢᱤᱫᱴᱟᱝ ᱡᱚᱞᱦᱟ ᱠᱩᱲᱤ ᱠᱳᱱᱳ ᱫᱤᱱ ᱦᱚᱸ ᱥᱟᱱᱛᱟᱲ ᱠᱚᱲᱟ ᱴᱷᱮᱡ ᱞᱟᱭᱤᱯᱷ ᱴᱟᱭᱤᱢ ᱞᱟᱹᱜᱤᱫ ᱫᱚ ᱵᱟᱭ ᱛᱟᱦᱮᱱᱟ ᱥᱮ ᱵᱟᱭ ᱡᱟᱶᱟᱭᱚᱜᱼᱟ, ᱥᱮ ᱚᱲᱟᱜ ᱨᱮᱱ ᱦᱚᱲ ᱦᱚᱸ ᱵᱟᱠᱚ ᱡᱟᱶᱟᱭᱮᱭᱟ᱾ ᱠᱤᱱᱛᱩ ᱟᱵᱚ ᱥᱟᱱᱛᱟᱲ ᱠᱩᱲᱤ ᱫᱚ ᱪᱮᱫᱟᱜ ᱵᱟᱝ, ᱪᱮᱫ ᱞᱟᱹᱜᱤᱫ ᱵᱟᱝ? ᱤᱱᱟᱹᱜ ᱞᱳᱵᱷ ᱛᱟᱠᱚ ᱟᱵᱚ ᱥᱟᱱᱛᱟᱲ ᱠᱩᱲᱤᱭᱟᱜ ᱫᱤᱠᱩ ᱠᱚᱲᱟ ᱨᱮ᱾ ᱟᱫᱚ ᱯᱮ ᱵᱩᱡᱽ ᱫᱟᱲᱮᱭᱟᱜ ᱠᱟᱱ ᱜᱮᱭᱟ ᱡᱮ ᱪᱮᱫ ᱞᱮᱠᱟ ᱨᱮ ᱪᱮᱫ ᱞᱮᱠᱟᱭᱮᱱᱟ᱾ ᱟᱫᱚ ᱟᱯᱮ ᱡᱟᱦᱟᱸᱭ ᱥᱟᱱᱛᱟᱲ ᱠᱩᱲᱤ ᱠᱚ ᱡᱟᱶᱟᱭ ᱞᱟᱹᱜᱤᱫ ᱯᱮ ᱨᱮᱰᱤ ᱟᱠᱟᱱᱟ, ᱟᱨ ᱱᱚᱣᱟ ᱜᱷᱚᱴᱚᱱ ᱜᱷᱚᱴᱟᱣ ᱠᱟᱛᱮ, ᱢᱟᱱᱮ ᱡᱟᱦᱟᱸ ᱠᱚᱱᱴᱨᱳᱵᱷᱟᱨᱥᱤ ᱮᱦᱚᱵ ᱮᱱᱟ ᱡᱮ ᱢᱤᱫᱴᱟᱝ ᱥᱟᱱᱛᱟᱲ ᱠᱚᱲᱟ ᱪᱷᱟᱹᱛᱤᱠ ᱡᱟᱹᱛᱤ ᱨᱮᱱ ᱠᱩᱲᱤ, ᱡᱚᱞᱦᱟ ᱠᱩᱲᱤ ᱫᱚᱦᱚ ᱠᱮᱫᱮᱭᱟ, ᱟᱨ ᱤᱧ ᱪᱮᱫᱟᱜ ᱡᱟᱶᱟᱭ ᱵᱟᱹᱧ ᱡᱟᱶᱟᱭ ᱫᱟᱲᱮᱭᱟᱜᱼᱟ ᱫᱤᱠᱩ ᱴᱷᱮᱱ? ᱦᱚᱸ, ᱱᱚᱝᱠᱟ ᱯᱮ ᱪᱤᱱᱛᱟᱹ ᱵᱷᱟᱵᱽᱱᱟ ᱞᱮᱱᱟ᱾ ᱡᱟᱦᱟᱸᱭ ᱠᱚ ᱚᱲᱟᱜ ᱠᱚᱨᱮᱱ ᱦᱚᱲ ᱯᱮ ᱢᱮᱛᱟᱣᱟᱫ ᱠᱚ ᱛᱟᱦᱮᱱᱚᱜᱼᱟ ᱡᱮ ᱤᱧ ᱫᱚ ᱱᱩᱭ ᱫᱤᱠᱩ ᱠᱚᱲᱟᱧ ᱥᱚᱸᱜᱮ ᱤᱧ ᱡᱟᱶᱟᱭᱚᱜ ᱞᱟᱹᱜᱤᱫ, ᱥᱮ ᱟᱹᱛᱩ ᱴᱚᱞᱟ ᱨᱮᱱ ᱦᱚᱲ ᱯᱮ ᱵᱟᱰᱟᱭ ᱦᱚᱪᱚ ᱞᱮᱫ ᱠᱚᱣᱟ, ᱩᱱᱠᱩ ᱠᱚ ᱞᱟᱹᱜᱤᱫ ᱥᱯᱮᱥᱟᱞᱤᱧ ᱢᱮᱱᱟ ᱱᱚᱣᱟ ᱜᱮ, ᱡᱮ ᱡᱚᱞᱦᱟ ᱫᱚᱠᱚ ᱦᱚᱸᱜᱼᱚᱝ ᱠᱟᱱᱟ, ᱴᱷᱤᱠ ᱜᱮᱭᱟ, ᱡᱚᱞᱦᱟ ᱫᱚᱠᱚ ᱦᱚᱸᱜᱼᱚᱝ ᱠᱟᱱᱟ, ᱞᱮᱝ ᱢᱟᱨᱟ ᱪᱮᱝ ᱠᱟᱱᱟ ᱠᱚ, ᱯᱚᱨᱤᱥᱠᱟᱨ ᱠᱟᱛᱷᱟ᱾ ᱛᱚ ᱞᱮᱝ ᱢᱟᱨᱟ ᱪᱮᱝ ᱠᱟᱛᱮ ᱠᱚ ᱵᱟᱹᱜᱤ ᱦᱚᱴᱚ ᱟᱯᱮᱭᱟ᱾ ᱛᱚ ᱚᱱᱠᱟ ᱛᱮᱦᱮᱧ ᱯᱨᱚᱠᱟᱥ ᱥᱟᱞᱟᱜ ᱦᱩᱭ ᱠᱟᱱᱟ᱾ ᱟᱨ ᱱᱚᱣᱟ ᱠᱷᱚᱱᱟᱜ ᱟᱨᱦᱚᱸ ᱵᱟᱫᱛᱟᱨ ᱡᱤᱱᱫᱮᱜᱤ ᱵᱮᱱᱟᱜ ᱛᱟᱭᱟ ᱟᱨ ᱦᱩᱭᱩᱜᱚᱜ ᱞᱟᱹᱜᱤᱫ ᱟᱨᱦᱚᱸ ᱱᱮᱠᱥᱴ ᱯᱮ ᱧᱮᱞᱟ, ᱴᱷᱤᱠ ᱜᱮᱭᱟ᱾ ᱛᱚ ᱨᱮᱰᱤ ᱠᱟᱛᱮ ᱛᱟᱦᱮᱱ ᱯᱮ᱾ ᱢᱟ ᱤᱱᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱞᱟᱭᱤᱵᱷ ᱵᱷᱤᱰᱤᱭᱳ ᱨᱮᱧ ᱦᱮᱡ ᱞᱮᱱᱟ, ᱴᱳᱴᱟᱞᱤ ᱵᱟᱹᱧ ᱞᱟᱹᱭ ᱫᱟᱲᱮᱭᱟᱜ ᱵᱚᱱᱟ, ᱚᱱᱟᱛᱮ ᱢᱤᱫᱴᱮᱡ ᱵᱷᱤᱰᱤᱭᱳ ᱜᱤᱧ ᱵᱮᱱᱟᱣ ᱠᱟᱜᱼᱟ ᱧᱤᱫᱟᱹ ᱧᱩᱛ ᱨᱮ ᱫᱚᱠᱟᱱ ᱨᱮ ᱛᱟᱦᱮᱸ ᱠᱟᱛᱮ᱾ ᱛᱚ I hope ᱡᱚᱛᱚ ᱯᱮ ᱵᱩᱡᱷᱟᱹᱣ ᱫᱟᱲᱮᱭᱟᱫᱟ ᱛᱮᱦᱮᱧᱟᱜ ᱱᱚᱣᱟ ᱵᱷᱤᱰᱤᱭᱳ ᱨᱮ᱾ ᱱᱚᱣᱟ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱡᱚᱦᱟᱨ᱾